ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱛᱤᱦᱤᱧ ᱜᱚᱴᱟ ᱫᱤᱥᱚᱢ ᱨᱮᱱ ᱜᱟᱛᱮ ᱜᱟᱯᱟᱛᱮ ᱠᱚ ᱟᱨ ᱟᱵᱚᱣᱟᱜ ᱫᱤᱥᱚᱢ ᱤᱭᱩᱴᱩᱵᱽ ᱪᱮᱱᱮᱞ ᱧᱮᱧᱮᱞᱤᱭᱟᱹ ᱠᱚ, ᱤᱧ ᱛᱷᱚᱲᱟ ᱢᱤᱫᱴᱮᱱ ᱵᱤᱪᱟᱹᱨ ᱤᱫᱤ ᱠᱟᱛᱮ ᱛᱮᱦᱮᱧ ᱵᱚᱱ ᱜᱟᱞᱢᱟᱨᱟᱣᱟ᱾ ᱟᱨ ᱚᱱᱟ ᱵᱤᱪᱟᱹᱨ ᱛᱷᱚᱲᱟ ᱜᱟᱱ ᱫᱚᱦᱚᱭ ᱦᱩᱭᱩᱜ ᱠᱟᱱᱟ ᱱᱚᱣᱟ ᱫᱤᱥᱚᱢ ᱨᱮᱱ ᱥᱟᱱᱟᱢ ᱟᱵᱚᱨᱮᱱ ᱜᱚ-ᱵᱟᱵᱟ, ᱵᱚᱭᱦᱟ ᱢᱤᱥᱨᱟ ᱴᱷᱮᱱ᱾ ᱟᱨ ᱛᱮᱦᱮᱧᱟᱜ ᱴᱚᱯᱤᱠ ᱜᱟᱞᱢᱟᱨᱟᱣ ᱫᱚ ᱱᱚᱣᱟ ᱠᱟᱱᱟ, ᱱᱩᱭ ᱡᱟᱦᱟᱸ ᱫᱚ ᱥᱩᱠᱩᱢᱟᱨ ᱥᱚᱨᱮᱱ ᱠᱚ ᱢᱮᱛᱟᱣᱟᱭ ᱠᱟᱱ ᱢᱤᱫᱴᱮᱱ, ᱱᱩᱭ ᱢᱤᱫᱴᱮᱱ ᱪᱮᱱᱮᱞ ᱮ ᱪᱟᱞᱟᱣᱮᱫ ᱠᱟᱱᱟ ᱟᱨ ᱥᱟᱶᱛᱮ ᱡᱩᱢ ᱢᱤᱴᱤᱝ ᱦᱚᱸᱭ ᱪᱟᱞᱟᱣᱮᱫ ᱠᱟᱱᱟ᱾ ᱟᱫᱚ ᱟᱭᱟᱜ ᱪᱮᱱᱮᱞ ᱦᱚᱛᱮᱡ ᱛᱮ ᱡᱟᱦᱟᱸ ᱫᱚ ᱱᱚᱣᱟ ᱦᱟᱺᱰᱤ ᱤᱫᱤ ᱠᱟᱛᱮ ᱟᱡ ᱢᱤᱫᱴᱮᱱ ᱠᱟᱛᱷᱟᱭ ᱵᱷᱟᱭᱨᱟᱞ ᱟᱠᱟᱫ ᱛᱟᱭᱟ᱾ ᱟᱨ ᱱᱚᱣᱟ ᱨᱮ ᱤᱧ ᱫᱚ ᱱᱚᱣᱟ ᱜᱮ ᱫᱩᱠᱤᱧ ᱵᱩᱡᱷᱟᱹᱣ ᱟᱠᱟᱫᱟ ᱡᱮ ᱱᱚᱣᱟ ᱥᱟᱶᱛᱟ ᱥᱚᱢᱟᱡᱽ ᱦᱟᱺᱰᱤ ᱦᱚᱛᱮᱡ ᱛᱮ ᱟᱹᱰᱤ ᱛᱟᱭᱚᱢ ᱪᱟᱵᱟᱣ ᱟᱠᱟᱱᱟ ᱟᱨ ᱦᱟᱺᱰᱤ ᱦᱚᱛᱮᱡ ᱛᱮ ᱟᱹᱰᱤ ᱜᱷᱟᱨᱚᱸᱡᱽ ᱨᱟᱺᱰᱤ ᱪᱟᱵᱟᱣ ᱟᱠᱟᱱᱟ᱾ ᱱᱚᱣᱟ ᱜᱮ ᱵᱤᱪᱟᱹᱨᱚᱜ ᱠᱟᱱᱟ᱾ ᱟᱨ ᱡᱟᱦᱟᱸ ᱜᱷᱟᱨᱚᱸᱡᱽ ᱡᱩᱫᱤ ᱨᱟᱺᱰᱤᱜ ᱠᱟᱱ ᱦᱟᱺᱰᱤ ᱦᱚᱛᱮᱡ ᱛᱮ, ᱚᱱᱟ ᱜᱷᱟᱨᱚᱸᱡᱽ ᱫᱚ ᱮᱠᱮᱱ ᱜᱚᱜᱚ ᱦᱚᱲ ᱠᱚ ᱥᱟᱨᱮᱡᱚᱜ ᱠᱟᱱᱟ, ᱥᱟᱶ ᱜᱤᱫᱟᱹᱨ ᱯᱤᱫᱟᱹᱨ ᱠᱚ ᱥᱟᱨᱮᱡᱚᱜ ᱠᱟᱱᱟ᱾ ᱛᱚ ᱢᱤᱫᱴᱮᱱ ᱵᱟᱵᱟ ᱦᱚᱲ ᱡᱩᱫᱤ ᱢᱤᱫᱴᱮᱱ ᱜᱚᱜᱚ ᱦᱚᱲᱮ ᱜᱚᱡ ᱨᱟᱺᱰᱤ ᱦᱚᱴᱚ ᱠᱟᱭᱟ ᱦᱟᱺᱰᱤ ᱧᱩ ᱦᱚᱛᱮᱡ ᱛᱮ, ᱛᱚ ᱚᱱᱟ ᱜᱷᱟᱨᱚᱸᱡᱽ ᱞᱟᱹᱜᱤᱫ ᱫᱚ ᱢᱟᱱᱮ ᱟᱹᱰᱤ ᱢᱟᱨᱟᱝ ᱢᱤᱫᱴᱮᱱ ᱠᱟᱞ ᱞᱮᱠᱟ ᱵᱚᱞᱮ ᱩᱱᱤ ᱜᱚᱜᱚ ᱦᱚᱲ ᱫᱚ ᱥᱮᱴᱮᱨᱟᱭᱟᱭ ᱚᱲᱟᱜ ᱨᱮ᱾ ᱩᱱᱤ ᱞᱟᱹᱜᱤᱫ ᱫᱚ ᱱᱚᱣᱟ ᱫᱷᱟᱹᱨᱛᱤ ᱦᱚᱸ ᱠᱮᱴᱮᱡᱚᱜᱼᱟ, ᱮᱥᱠᱟᱨ ᱜᱚᱜᱚ ᱦᱚᱲ ᱞᱟᱹᱜᱤᱫ ᱫᱚ, ᱟᱨ ᱥᱮᱨᱢᱟ ᱦᱚᱸ ᱥᱟᱺᱜᱤᱧᱚᱜᱼᱟ᱾ ᱟᱫᱚ ᱱᱚᱣᱟ ᱦᱚᱛᱮᱡ ᱛᱮ ᱱᱩᱭ ᱥᱩᱠᱩᱢᱟᱨ ᱥᱚᱨᱮᱱᱟᱜ ᱵᱤᱪᱟᱹᱨ, ᱡᱟᱦᱟᱸ ᱫᱚ ᱟᱭᱟᱜ ᱱᱚᱣᱟ ᱪᱮᱱᱮᱞ ᱦᱚᱛᱮᱡ ᱛᱮ ᱟᱡ ᱵᱷᱤᱰᱤᱭᱳᱭ ᱵᱷᱟᱭᱨᱟᱞ ᱟᱠᱟᱫ, ᱟᱨ ᱱᱚᱣᱟ ᱵᱷᱤᱰᱤᱭᱳ ᱨᱮᱭ ᱢᱮᱱ ᱠᱟᱫᱟ ᱡᱮ ᱦᱟᱺᱰᱤ ᱫᱚ ᱵᱷᱟᱹᱜᱤ ᱡᱤᱱᱤᱥ ᱠᱟᱱᱟ, ᱟᱨ ᱦᱟᱺᱰᱤ ᱦᱚᱛᱮᱡ ᱛᱮᱫᱚ ᱚᱠᱟ ᱨᱮᱱ ᱦᱚᱸ ᱟᱹᱫᱤᱵᱟᱹᱥᱤ ᱥᱟᱱᱛᱟᱲ ᱫᱚ ᱵᱟᱠᱚ ᱜᱚᱡ ᱟᱠᱟᱱᱟ᱾ ᱥᱟᱣᱟᱞ ᱱᱚᱢᱵᱚᱨ 1, ᱱᱚᱣᱟ ᱠᱟᱛᱷᱟ ᱥᱩᱠᱩᱢᱟᱨ ᱥᱚᱨᱮᱱᱮ ᱢᱮᱱ ᱠᱟᱫᱟᱭ᱾ ᱟᱨ ᱦᱟᱺᱰᱤ ᱫᱚ ᱵᱟᱝᱢᱟ ᱟᱵᱚᱣᱟᱜ ᱥᱚᱢᱟᱡᱽ ᱨᱮᱫᱚ, ᱥᱟᱣᱟᱞ ᱱᱚᱢᱵᱚᱨ 2 ᱨᱮᱭ ᱢᱮᱱ ᱠᱟᱫᱟ ᱡᱮ ᱥᱚᱢᱟᱡᱽ ᱨᱮᱱᱟᱜ ᱦᱟᱺᱰᱤ ᱫᱚ ᱧᱩᱭ ᱫᱚᱨᱠᱟᱨ ᱠᱟᱱᱟ᱾ ᱡᱩᱫᱤ ᱱᱚᱣᱟ ᱦᱟᱺᱰᱤ ᱟᱢᱮᱢ ᱵᱟᱹᱜᱤᱭᱮᱫ ᱠᱟᱱᱟ, ᱛᱚ ᱥᱟᱶᱛᱟ ᱥᱚᱢᱟᱡᱽ ᱦᱚᱸᱢ ᱵᱟᱹᱜᱤᱭᱟᱜ ᱠᱟᱱᱟ᱾ ᱥᱟᱣᱟᱞ ᱱᱚᱢᱵᱚᱨ 3, ᱱᱚᱣᱟ ᱠᱤᱱ ᱵᱟᱱᱟᱨ ᱡᱤᱱᱤᱥ ᱡᱩᱫᱤ ᱟᱵᱚᱣᱟᱜ ᱥᱚᱢᱟᱡᱽ ᱨᱮ ᱱᱩᱭᱟᱜ ᱵᱤᱪᱟᱹᱨ ᱞᱮᱠᱟᱛᱮ ᱡᱩᱫᱤ ᱛᱟᱦᱮᱱ ᱠᱟᱱ, ᱛᱚᱵᱮ ᱠᱷᱟᱡ ᱫᱚ ᱥᱚᱢᱟᱡᱽ ᱛᱟᱭᱚᱢ ᱥᱮᱫ ᱧᱩᱨᱦᱟᱹ ᱪᱟᱞᱟᱜᱼᱟ, ᱚᱱᱟ ᱨᱮᱱᱟᱜ ᱵᱤᱪᱟᱹᱨ ᱨᱮ ᱵᱚᱞᱮ ᱠᱚᱱᱵᱷᱟᱨᱴ ᱢᱮᱱᱟᱭᱟ ᱱᱩᱭ᱾ ᱟᱫᱚ 1, 2, 3 ᱠᱟᱛᱮ ᱥᱟᱣᱟᱞ ᱡᱟᱦᱟᱸᱴᱟᱜ ᱱᱚᱰᱮ ᱵᱚᱞᱮ ᱟᱵᱚ ᱵᱚᱱ ᱜᱟᱞᱢᱟᱨᱟᱜ ᱠᱟᱱ ᱥᱮ ᱟᱡ ᱮ ᱫᱚᱦᱚ ᱟᱠᱟᱫ, ᱟᱫᱚ ᱱᱚᱣᱟ ᱤᱫᱤ ᱠᱟᱛᱮ ᱛᱤᱦᱤᱧ ᱤᱧ ᱩᱱᱤᱭᱟᱜ ᱱᱚᱣᱟ ᱵᱷᱤᱰᱤᱭᱳ ᱡᱟᱦᱟᱸᱭ ᱢᱮᱱ ᱠᱟᱜ ᱥᱚᱢᱟᱡᱽ ᱞᱟᱹᱜᱤᱫ ᱡᱮ ᱟᱹᱫᱤᱵᱟᱹᱥᱤ ᱥᱚᱢᱟᱡᱽ ᱵᱟᱠᱚ ᱜᱚᱡ ᱟᱠᱟᱱᱟ ᱦᱟᱺᱰᱤ ᱧᱩ ᱛᱮ, ᱱᱚᱣᱟ ᱤᱫᱤ ᱠᱟᱛᱮ ᱛᱤᱦᱤᱧ ᱱᱚᱣᱟ ᱵᱤᱪᱟᱹᱨ ᱵᱚᱱ ᱫᱚᱦᱚᱭᱮᱫ ᱠᱟᱱᱟ ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮ᱾ ᱤᱧ ᱥᱩᱠᱩᱢᱟᱨ ᱥᱚᱨᱮᱱ ᱫᱚ ᱤᱧ ᱱᱚᱣᱟ ᱜᱮ ᱢᱮᱢᱮᱱ ᱥᱟᱱᱟᱧ ᱠᱟᱱᱟ, ᱡᱟᱦᱟᱸ ᱫᱚ ᱯᱟᱥᱮᱡ ᱪᱚᱭ ᱡᱟᱢᱥᱮᱫᱽᱯᱩᱨ ᱨᱮᱱ ᱠᱟᱱᱟᱭ, ᱟᱨ ᱱᱚᱣᱟ ᱡᱟᱢᱥᱮᱫᱽᱯᱩᱨ ᱠᱷᱚᱡ ᱜᱮ ᱟᱡ ᱱᱚᱣᱟ ᱪᱮᱱᱮᱞ ᱮ ᱵᱷᱟᱭᱨᱟᱞᱮᱫ ᱠᱟᱱᱟ᱾ ᱟᱨ ᱚᱱᱟ ᱪᱮᱱᱮᱞ ᱨᱮ ᱛᱤᱦᱤᱧ ᱟᱹᱫᱤᱵᱟᱹᱥᱤ ᱠᱚ ᱛᱟᱞᱟᱨᱮ ᱡᱟᱦᱟᱸ ᱦᱟᱺᱰᱤ ᱧᱩ ᱨᱮᱱᱟᱜ ᱠᱟᱛᱷᱟ ᱠᱟᱱᱟ, ᱱᱚᱣᱟ ᱦᱟᱺᱰᱤ ᱧᱩ ᱤᱫᱤ ᱠᱟᱛᱮ ᱡᱩᱫᱤ ᱛᱤᱦᱤᱧ ᱵᱚᱱ ᱜᱟᱞᱢᱟᱨᱟᱜ ᱠᱟᱱᱟ, ᱛᱚ ᱱᱩᱭᱟᱜ ᱢᱮᱱ ᱫᱚ ᱦᱩᱭᱩᱜ ᱠᱟᱱ ᱛᱟᱭᱟ ᱡᱮ ᱱᱚᱣᱟ ᱫᱚ ᱟᱹᱰᱤ ᱨᱟᱱ ᱡᱤᱱᱤᱥ ᱠᱟᱱᱟ ᱦᱟᱺᱰᱤ ᱫᱚ᱾ ᱱᱩᱱᱟᱹᱜ ᱨᱟᱱ ᱡᱤᱱᱤᱥ ᱠᱟᱱᱟᱭ ᱢᱮᱱᱮᱫ ᱠᱟᱱᱟ, 16ᱴᱤ 17ᱴᱤ ᱡᱟᱹᱲᱤ ᱵᱩᱴᱤᱭᱟ ᱦᱚᱛᱮᱡ ᱛᱮ ᱦᱟᱺᱰᱤ ᱵᱮᱱᱟᱜ ᱠᱟᱱᱟ᱾ ᱟᱨ ᱚᱱᱟ ᱦᱟᱺᱰᱤ ᱡᱩᱫᱤᱢ ᱧᱩ ᱞᱮᱠᱷᱟᱡ ᱫᱚ, ᱛᱚ ᱮᱸᱰᱮᱠᱷᱟᱱ ᱫᱚ ᱥᱚᱢᱟᱡᱽ ᱨᱮᱱᱟᱜ ᱨᱟᱱ ᱞᱟᱜᱟᱜᱼᱟ᱾ ᱱᱚᱣᱟ ᱫᱚ ᱡᱟᱦᱟᱱ ᱵᱟᱹᱲᱤᱡ ᱡᱤᱱᱤᱥ ᱫᱚ ᱵᱟᱝ ᱠᱟᱱᱟ᱾ ᱤᱧ ᱵᱟᱰᱟᱭ ᱥᱟᱱᱟᱭᱮᱫᱤᱧ ᱠᱟᱱᱟ ᱱᱚᱣᱟ ᱪᱮᱱᱮᱞ ᱢᱟᱫᱽᱫᱷᱚᱢ ᱛᱮ ᱡᱮ ᱛᱤᱦᱤᱧ ᱥᱮᱫᱟᱭ ᱡᱩᱜᱽ ᱠᱷᱚᱡ ᱫᱚ ᱱᱤᱛᱚᱝ ᱫᱚ ᱟᱠᱟᱥ ᱟᱨ ᱡᱟᱹᱢᱤᱱ ᱵᱚᱱ ᱵᱚᱫᱚᱞ ᱦᱮᱡ ᱟᱠᱟᱱᱟ ᱦᱚᱲ ᱫᱚ᱾ ᱟᱠᱟᱥ ᱟᱨ ᱡᱟᱹᱢᱤᱱ ᱵᱚᱫᱚᱞ ᱫᱚ ᱪᱮᱫ ᱞᱮᱠᱟ? ᱡᱮ ᱟᱵᱚᱨᱮᱱ ᱥᱮᱫᱟᱭ ᱡᱩᱜᱽ ᱨᱮᱱ ᱡᱟᱦᱟᱸ ᱦᱚᱲ ᱠᱚ ᱛᱟᱦᱮᱸ ᱠᱟᱱ, ᱟᱵᱚᱨᱮᱱ ᱦᱟᱯᱲᱟᱢ ᱠᱚᱠᱚ ᱛᱟᱦᱮᱸ ᱠᱟᱱ, ᱟᱵᱚᱨᱮᱱ ᱦᱟᱲᱟᱢ ᱠᱚᱠᱚ ᱛᱟᱦᱮᱸ ᱠᱟᱱ, ᱱᱩᱠᱩ ᱦᱟᱲᱟᱢ ᱦᱟᱯᱲᱟᱢ ᱫᱚ ᱵᱤᱨ ᱠᱷᱚᱡ ᱵᱩᱨᱩ ᱠᱷᱚᱡ ᱨᱮᱦᱮᱫ ᱨᱟᱱ ᱠᱚ ᱞᱟ ᱟᱹᱜᱩᱭᱮᱫ ᱠᱟᱱ ᱛᱟᱦᱮᱱᱟ, ᱠᱚᱴᱮᱡ ᱜᱩᱸᱰᱟᱹᱭᱮᱫ ᱠᱟᱱ ᱛᱟᱦᱮᱱ ᱠᱚ, ᱟᱨ ᱚᱱᱟᱜᱮ ᱛᱤᱦᱤᱧ ᱚᱱᱟ ᱡᱟᱦᱟᱸ ᱪᱟᱣᱞᱮ ᱨᱮ ᱥᱮ ᱫᱟᱠᱟ ᱤᱥᱤᱱ ᱠᱟᱛᱮ ᱱᱚᱣᱟ ᱠᱚ ᱢᱮᱥᱟᱞᱟᱜ ᱠᱟᱱ ᱛᱟᱦᱮᱱᱟ, ᱟᱨ ᱱᱚᱣᱟ ᱦᱚᱛᱮᱡ ᱛᱮ ᱛᱤᱦᱤᱧ ᱫᱚ ᱦᱟᱺᱰᱤ ᱵᱮᱱᱟᱜ ᱠᱟᱱ ᱛᱟᱦᱮᱱᱟ᱾ ᱱᱚᱣᱟ ᱫᱚ ᱠᱟᱹᱢᱤ ᱞᱟᱸᱜᱟᱜ ᱠᱟᱱ ᱛᱟᱦᱮᱱ ᱠᱚ, ᱴᱷᱤᱠ ᱜᱮᱭᱟ, ᱩᱱ ᱥᱚᱢᱚᱭ ᱟᱹᱭᱩᱵ ᱥᱚᱢᱚᱭ ᱦᱮᱡ ᱠᱟᱛᱮ ᱛᱷᱚᱲᱟ ᱛᱷᱚᱲᱟ ᱨᱟᱱ ᱞᱮᱠᱟ ᱠᱚ ᱧᱩᱭᱮᱫ ᱠᱟᱱ ᱛᱟᱦᱮᱱᱟ, ᱨᱟᱱ ᱞᱟᱜᱟᱜ ᱠᱟᱱ ᱛᱟᱦᱮᱱᱟ, ᱴᱷᱤᱠ ᱠᱟᱛᱷᱟ ᱠᱟᱱᱟ᱾ ᱢᱮᱱᱠᱷᱟᱱ ᱱᱤᱛᱚᱝᱟᱜ ᱵᱟᱰᱟᱭ ᱫᱚᱨᱠᱟᱨ ᱠᱟᱱᱟ, ᱡᱚᱵᱠᱤ ᱯᱟᱥᱮᱡ ᱤᱧ ᱫᱚᱧ ᱵᱩᱡᱮᱫ ᱠᱟᱱᱟ ᱥᱩᱠᱩᱢᱟᱨ ᱥᱚᱨᱮᱱ ᱫᱚ ᱱᱚᱣᱟ ᱡᱤᱱᱤᱥ ᱫᱚ ᱵᱟᱭ ᱵᱟᱰᱟᱭᱟ ᱡᱮ ᱱᱤᱛ ᱫᱚ ᱱᱚᱣᱟ ᱨᱟᱹᱱᱩ ᱫᱚᱠᱚ ᱵᱮᱱᱟᱣᱮᱫ ᱠᱟᱱᱟ ᱮᱠᱮᱱ ᱫᱤᱠᱩ ᱟᱨ ᱪᱷᱟᱹᱛᱤᱠ᱾ ᱵᱟᱰᱟᱭ ᱫᱚᱨᱠᱟᱨ᱾ ᱟᱨ ᱫᱤᱠᱩ ᱚᱲᱟᱜ ᱨᱮ ᱵᱮᱱᱟᱜ ᱠᱟᱱᱟ ᱨᱟᱹᱱᱩ, ᱫᱤᱠᱩ ᱚᱲᱟᱜ ᱨᱮ ᱵᱮᱱᱟᱜ ᱠᱟᱱᱟ ᱨᱟᱱ, ᱫᱤᱠᱩ ᱚᱲᱟᱜ ᱨᱮ ᱵᱮᱱᱟᱜ ᱠᱟᱱᱟ ᱱᱚᱣᱟ ᱨᱟᱱ ᱨᱮᱱᱟᱜ ᱨᱟᱹᱱᱩ᱾ ᱥᱟᱶᱛᱟᱣᱟᱜ ᱚᱲᱟᱜ ᱨᱮᱫᱚ, ᱥᱟᱱᱛᱟᱞᱟᱜ ᱚᱲᱟᱜ ᱨᱮᱫᱚ, ᱦᱚᱲᱟᱜ ᱚᱲᱟᱜ ᱨᱮᱫᱚ ᱵᱟᱝ ᱵᱮᱱᱟᱜ ᱠᱟᱱᱟ ᱱᱤᱛᱚᱝ ᱫᱚ᱾ ᱛᱚ ᱩᱱᱤ ᱫᱚ ᱵᱤᱥ ᱮ ᱢᱮᱥᱟᱞᱟᱜ ᱠᱟᱱᱟ ᱥᱮ ᱤᱥᱴ ᱮ ᱢᱮᱥᱟᱞᱟᱜ ᱠᱟᱱᱟ ᱥᱮ ᱴᱮᱵᱞᱮᱴ ᱮ ᱢᱮᱥᱟᱞᱟᱜ ᱠᱟᱱᱟ, ᱱᱚᱣᱟ ᱵᱟᱵᱚᱱ ᱧᱮᱞᱮᱫ ᱠᱟᱱᱟ᱾ ᱛᱚ ᱮᱱᱟᱝ ᱫᱤᱱ ᱫᱚ ᱚᱨᱤᱡᱤᱱᱟᱞ ᱨᱮᱦᱮᱫ ᱨᱟᱱ ᱞᱟ ᱟᱹᱜᱩ ᱠᱟᱛᱮ ᱡᱟᱦᱟᱸ ᱠᱚ ᱟᱹᱜᱩᱭᱮᱫ ᱠᱟᱱ ᱛᱟᱦᱮᱱᱟ, ᱪᱚᱞᱚ ᱴᱷᱤᱠ ᱜᱮᱭᱟ, ᱩᱱᱤᱭᱟᱜ ᱠᱟᱛᱷᱟ ᱞᱮᱠᱟ ᱛᱮᱜᱮ ᱡᱮ ᱩᱱ ᱥᱚᱢᱚᱭ ᱫᱚ ᱥᱟᱹᱦᱤ ᱨᱟᱹᱱᱩ ᱨᱟᱱ ᱛᱟᱦᱮᱸ ᱠᱟᱱᱟ, ᱥᱟᱹᱦᱤ ᱨᱮᱦᱮᱫ ᱨᱟᱱ ᱛᱟᱦᱮᱸ ᱠᱟᱱᱟ, ᱚᱱᱟ ᱫᱚ ᱵᱚᱸᱜᱟ ᱦᱚᱸ ᱠᱚ ᱪᱚᱰᱚᱨ ᱠᱚ ᱠᱟᱱ ᱛᱟᱦᱮᱱᱟ᱾ ᱥᱮᱫᱟᱭᱟᱜ ᱠᱟᱛᱷᱟ ᱱᱚᱣᱟ ᱫᱚ᱾ ᱢᱮᱱᱠᱷᱟᱱ ᱱᱤᱛ ᱢᱟ ᱤᱱᱴᱷᱟᱹ ᱪᱟᱵᱟᱭᱮᱱᱟ ᱨᱟᱹᱱᱩ, ᱡᱩᱭᱴᱷᱟᱹ ᱪᱟᱵᱟᱭᱮᱱᱟ, ᱛᱤᱦᱤᱧ ᱡᱟᱦᱟᱸ ᱫᱚ ᱡᱩᱴᱷᱟᱹ ᱪᱟᱵᱟᱭᱮᱱᱟ, ᱟᱨ ᱛᱤᱦᱤᱧ ᱫᱤᱠᱩ ᱚᱲᱟᱜ ᱠᱷᱚᱱ ᱠᱤᱨᱤᱧ ᱟᱹᱜᱩᱭᱮᱫ ᱠᱟᱱᱟ ᱨᱟᱹᱱᱩ, ᱟᱨ ᱚᱱᱟ ᱨᱟᱹᱱᱩ ᱟᱢ ᱫᱚᱦᱚ ᱠᱟᱛᱮ, ᱚᱱᱟ ᱦᱟᱺᱰᱤ ᱫᱚᱦᱚ ᱠᱟᱛᱮ ᱚᱱᱟᱜᱮᱢ ᱪᱚᱰᱚᱨᱮᱫ ᱠᱟᱱᱟ᱾ ᱱᱚᱣᱟ ᱢᱟᱛᱚ ᱜᱟᱞᱟᱛ ᱠᱟᱱᱟ ᱱᱤᱛᱚᱝᱟᱜ ᱵᱤᱪᱟᱹᱨ ᱨᱮᱢᱟ᱾ ᱮᱱᱟᱱ ᱢᱟ ᱟᱵᱚ ᱥᱟᱱᱛᱟᱞ ᱠᱚ ᱟᱹᱜᱩᱭᱮᱫ ᱠᱟᱱ ᱛᱟᱦᱮᱱᱟ ᱛᱚ ᱵᱩᱨᱩ ᱠᱷᱚᱡ ᱨᱟᱱ, ᱟᱨ ᱚᱱᱟ ᱠᱚ ᱪᱚᱰᱚᱨᱮᱫ ᱠᱟᱱ ᱛᱟᱦᱮᱱᱟ᱾ ᱴᱷᱤᱠ ᱜᱮᱭᱟ, ᱟᱢᱟᱜ ᱢᱮᱱ ᱞᱮᱠᱟᱛᱮ ᱡᱩᱫᱤ ᱠᱚ ᱪᱚᱰᱚᱨᱮᱫ ᱠᱟᱱ ᱛᱟᱦᱮᱱ ᱠᱷᱟᱡ ᱮᱱᱟᱱ ᱫᱤᱱ ᱫᱚ ᱵᱷᱟᱜᱮ ᱜᱮ ᱛᱟᱦᱮᱸ ᱠᱟᱱᱟ, ᱢᱮᱱᱠᱷᱟᱱ ᱱᱤᱛᱚᱝᱟᱜ ᱫᱤᱱ ᱨᱮᱫᱚ ᱛᱤᱦᱤᱧ ᱚᱱᱟ ᱨᱟᱹᱱᱩ ᱜᱮ ᱛᱤᱦᱤᱧ ᱫᱤᱠᱩ ᱚᱲᱟᱜ ᱠᱷᱚᱡ ᱦᱤᱡᱩᱜ ᱠᱟᱱᱟ, ᱟᱨ ᱚᱱᱟ ᱫᱤᱠᱩ ᱚᱲᱟᱜ ᱠᱷᱚᱡ ᱵᱮᱱᱟᱣ ᱨᱟᱹᱱᱩ ᱫᱚ ᱛᱤᱦᱤᱧ ᱟᱢᱟᱝ ᱜᱷᱟᱨᱚᱸᱡᱽ ᱨᱮᱢ ᱫᱚᱦᱚᱭᱮᱫ ᱠᱟᱱᱟ, ᱚᱱᱟ ᱦᱟᱺᱰᱤᱢ ᱪᱚᱰᱚᱨᱮᱫ ᱠᱟᱱᱟ᱾ ᱛᱚ ᱛᱤᱦᱤᱧ ᱪᱮᱫ ᱥᱟᱹᱦᱤ ᱡᱤᱱᱤᱥ ᱠᱟᱱᱟ ᱱᱚᱣᱟ? ᱱᱚᱣᱟ ᱢᱟ ᱵᱟᱝ ᱠᱟᱱᱟ ᱥᱟᱹᱦᱤ ᱡᱤᱱᱤᱥ ᱢᱟ᱾ ᱛᱚ ᱛᱤᱦᱤᱧ ᱦᱟᱺᱰᱤ ᱨᱮᱫᱚ ᱟᱢ ᱫᱚ ᱪᱮᱫᱟᱜ ᱮᱢ ᱥᱟᱯᱳᱨᱴᱟᱜ ᱠᱟᱱᱟ? ᱟᱨ ᱱᱩᱭ ᱞᱮᱠᱟᱱ ᱦᱚᱲ ᱡᱩᱫᱤ ᱦᱟᱺᱰᱤ ᱨᱮ ᱥᱟᱯᱳᱨᱴᱟᱜ ᱠᱟᱱ ᱠᱷᱟᱡ, ᱛᱚ ᱥᱟᱶᱛᱟ ᱥᱚᱢᱟᱡᱽ ᱨᱮ ᱛᱮᱦᱮᱧ ᱜᱟᱞᱟᱛ ᱤᱛᱟᱹᱭ ᱮᱨᱮᱫ ᱠᱟᱱᱟ᱾ ᱡᱟᱵᱠᱤ ᱛᱮᱦᱮᱧ ᱱᱚᱣᱟ ᱥᱟᱶᱛᱟ ᱥᱚᱢᱟᱡᱽ ᱨᱮ ᱱᱚᱝᱠᱟᱱᱟᱜ ᱥᱛᱷᱤᱛᱤ ᱦᱩᱭ ᱟᱠᱟᱱᱟ, ᱢᱤᱫᱴᱮᱱ ᱯᱨᱮᱥ ᱯᱚᱛᱨᱚ ᱢᱟᱫᱽᱫᱷᱚᱢ ᱛᱮᱦᱚᱸ ᱱᱚᱰᱮ ᱧᱮᱞ ᱠᱟᱱᱟ ᱡᱮ ᱢᱤᱫᱴᱮᱱ ᱱᱚᱝᱠᱟᱱ ᱡᱟᱹᱛᱤᱭᱟᱹᱨᱤ ᱨᱮᱱ ᱱᱚᱝᱠᱟᱱ ᱥᱚᱝᱜᱚᱴᱷᱚᱱ ᱦᱚᱲ ᱢᱮᱱᱟᱜ ᱠᱚᱣᱟ, ᱱᱩᱠᱩ ᱠᱚ ᱢᱮᱱ ᱠᱟᱜ ᱟᱹᱫᱤᱵᱟᱹᱥᱤᱭᱟᱜ ᱡᱚᱱᱥᱚᱝᱠᱷᱭᱟ ᱱᱚᱣᱟ ᱦᱟᱺᱰᱤ ᱨᱮᱵᱚᱱ ᱪᱟᱵᱟᱭ ᱛᱟᱠᱚᱣᱟ᱾ ᱱᱚᱣᱟ ᱩᱰᱩᱠ ᱠᱟᱫᱟ ᱠᱚ ᱠᱟᱜᱚᱡᱽ ᱦᱚᱸ᱾ ᱟᱨ ᱪᱮᱫ ᱞᱮᱠᱟ ᱨᱮᱵᱚᱱ ᱪᱟᱵᱟᱭ ᱛᱟᱠᱚᱣᱟ? ᱱᱚᱣᱟ ᱦᱟᱺᱰᱤ ᱫᱚ ᱤᱥᱴ ᱵᱚᱱ ᱢᱮᱥᱟᱞᱟᱜᱼᱟ, ᱟᱨ ᱱᱚᱣᱟ ᱤᱥᱴ ᱵᱟᱞᱟ ᱨᱟᱹᱱᱩ ᱡᱟᱦᱟᱸ ᱦᱟᱺᱰᱤ ᱠᱚ ᱫᱚᱦᱚᱭᱟ, ᱚᱱᱟ ᱦᱟᱺᱰᱤ ᱡᱩᱫᱤ ᱠᱚ ᱧᱩ ᱞᱮᱠᱷᱟᱡ ᱡᱟᱦᱟᱸᱭ ᱦᱚᱲ ᱟᱹᱰᱤ ᱥᱤᱵᱤᱞ ᱠᱚ ᱵᱩᱡᱷᱟᱹᱣᱟ, ᱟᱨ ᱚᱱᱟ ᱦᱟᱺᱰᱤ ᱧᱩ ᱠᱟᱛᱮ ᱫᱚ ᱥᱤᱫᱷᱟᱹ ᱛᱮ ᱛᱷᱚᱲᱟ ᱫᱤᱱ ᱯᱚᱨᱮ ᱟᱢ ᱫᱚ ᱰᱷᱚᱞ ᱞᱮᱠᱟᱢ ᱯᱷᱩᱞᱟᱹᱜᱼᱟ, ᱢᱚᱪᱟ ᱠᱚ ᱯᱷᱩᱞᱟᱹᱜ ᱛᱟᱢᱟ, ᱟᱨ ᱵᱟᱹᱭ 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 ᱛᱮ ᱟᱢ ᱫᱚ ᱦᱟᱹᱥᱤ ᱫᱚ ᱟᱭᱮᱢ ᱜᱩᱡᱩᱜᱼᱟ᱾ ᱭᱟᱱᱤ ᱠᱤ ᱟᱹᱫᱤᱵᱟᱹᱥᱤ ᱠᱚᱣᱟᱜ ᱡᱚᱱᱥᱚᱝᱠᱷᱭᱟ ᱫᱚ ᱱᱚᱣᱟ ᱦᱟᱺᱰᱤ ᱧᱩ ᱧᱩ ᱛᱮ ᱦᱚᱲ ᱠᱚ ᱧᱩ ᱜᱚᱡ ᱞᱮᱱ ᱠᱷᱟᱡ ᱫᱚ, ᱮᱸᱰᱮᱠᱷᱟᱱ ᱫᱚ ᱟᱹᱫᱤᱵᱟᱹᱥᱤ ᱠᱚᱣᱟᱜ ᱡᱚᱱᱥᱚᱝᱠᱷᱭᱟ ᱫᱚ ᱜᱷᱟᱴᱟᱜ ᱛᱟᱠᱚᱣᱟ ᱱᱚᱰᱮ᱾ ᱛᱚ ᱛᱤᱦᱤᱧ ᱡᱟᱦᱟᱸ ᱡᱤᱱᱤᱥ ᱛᱮ ᱛᱤᱦᱤᱧ ᱟᱹᱫᱤᱵᱟᱹᱥᱤ ᱠᱚᱣᱟᱜ ᱡᱚᱱᱥᱚᱝᱠᱷᱭᱟ ᱜᱷᱟᱴᱟᱜ ᱠᱟᱱ, ᱡᱟᱦᱟᱸ ᱡᱤᱱᱤᱥ ᱛᱮ ᱟᱹᱫᱤᱵᱟᱹᱥᱤ ᱠᱚ ᱜᱩᱡᱩᱜ ᱠᱟᱱ, ᱚᱱᱠᱟᱱ ᱡᱤᱱᱤᱥ ᱨᱮᱫᱚ ᱛᱤᱦᱤᱧ ᱥᱟᱯᱳᱨᱴ ᱟᱨ ᱥᱚᱢᱚᱨᱛᱷᱚᱱ ᱫᱚ ᱛᱤᱦᱤᱧ ᱫᱚ ᱥᱩᱠᱢᱟᱨ ᱥᱚᱨᱮᱱ ᱫᱚ ᱪᱮᱫᱟᱜ ᱢᱮᱱᱟᱭᱟ? ᱤᱧ ᱥᱮᱫ ᱠᱷᱚᱱ ᱥᱟᱣᱟᱞ ᱱᱚᱢᱵᱚᱨ 1᱾ ᱥᱟᱣᱟᱞ ᱱᱚᱢᱵᱚᱨ 2, ᱡᱟᱦᱟᱸ ᱫᱚ ᱟᱵᱚᱣᱟᱜ ᱱᱚᱜᱼᱚᱭ ᱡᱮ ᱦᱟᱺᱰᱤ ᱨᱮᱱᱟᱜ ᱠᱟᱛᱷᱟ, ᱱᱩᱭ ᱡᱟᱦᱟᱸᱭ ᱢᱮᱱ ᱟᱠᱟᱫ ᱡᱮ ᱟᱹᱫᱤᱵᱟᱹᱥᱤ ᱥᱟᱱᱛᱟᱲ ᱠᱚᱫᱚ ᱚᱠᱟ ᱨᱮᱦᱚᱸ ᱵᱟᱠᱚ ᱜᱚᱡ ᱟᱠᱟᱱᱟ, ᱤᱧ ᱫᱚᱧ ᱢᱮᱱ ᱠᱮᱭᱟ ᱱᱩᱭ ᱥᱩᱠᱢᱟᱨ ᱥᱚᱨᱮᱱ ᱫᱚ ᱯᱟᱥᱮᱡ ᱪᱚ ᱚᱱᱟ ᱡᱟᱢᱥᱮᱫᱽᱯᱩᱨ ᱠᱷᱚᱡ ᱫᱚ ᱱᱚᱣᱟ ᱫᱩᱱᱤᱭᱟᱹ ᱫᱤᱥᱚᱢ ᱫᱚ ᱚᱠᱟ ᱦᱚᱸ ᱵᱟᱭ ᱪᱟᱞᱟᱣ ᱵᱟᱲᱟ ᱟᱠᱟᱱᱟ᱾ ᱮᱠᱫᱚᱢ ᱮᱯᱷᱮᱠᱴᱤᱣᱞᱤ ᱠᱟᱛᱷᱟᱧ ᱢᱮᱱᱟ ᱱᱚᱣᱟ ᱫᱚ᱾ ᱚᱠᱟ ᱫᱩᱱᱤᱭᱟᱹ ᱜᱮ ᱵᱟᱭ ᱫᱟᱬᱟ ᱵᱟᱲᱟ ᱟᱠᱟᱫᱟ, ᱵᱟᱭ ᱧᱮᱞ ᱟᱠᱟᱫᱟ, ᱡᱟᱵᱠᱤ ᱱᱚᱣᱟ ᱦᱟᱺᱰᱤ ᱛᱮ ᱛᱤᱱᱟᱹᱜ ᱜᱷᱟᱨᱚᱸᱡᱽ, ᱛᱤᱱᱟᱹᱜ ᱥᱚᱝᱥᱟᱨ ᱛᱮᱦᱮᱧ ᱵᱟᱨᱵᱟᱫ ᱟᱠᱟᱱᱟ ᱛᱮᱦᱮᱧ, ᱱᱚᱣᱟ ᱠᱟᱛᱷᱟ ᱟᱢᱮᱢ ᱵᱟᱰᱟᱭᱟ? ᱵᱟᱢ ᱵᱟᱰᱟᱭᱟ᱾ ᱟᱢ ᱟᱢᱟᱜ ᱡᱟᱢᱥᱮᱫᱽᱯᱩᱨ ᱨᱮᱱᱟᱜ ᱠᱟᱛᱷᱟ ᱜᱮ ᱟᱢ ᱧᱮᱞ ᱢᱮ, ᱛᱤᱱᱟᱹᱜ ᱜᱷᱟᱨᱚᱸᱡᱽ ᱛᱮᱦᱮᱧ ᱠᱚ ᱨᱟᱺᱰᱤ ᱪᱟᱵᱟᱣ ᱟᱠᱟᱱᱟ ᱦᱟᱺᱰᱤ ᱛᱮ, ᱟᱢ ᱵᱟᱰᱟᱭᱟ? ᱚᱱᱟ ᱦᱚᱸ ᱵᱟᱢ ᱵᱟᱰᱟᱭᱟ᱾ ᱟᱠᱲᱟ ᱯᱚᱨᱡᱚᱱᱛᱚ ᱟᱢ ᱵᱟᱢ ᱧᱮᱞ ᱟᱠᱟᱫᱟ ᱱᱚᱰᱮ ᱡᱮ ᱛᱤᱱᱟᱹᱜ ᱜᱟᱱ ᱟᱹᱫᱤᱵᱟᱹᱥᱤ ᱠᱚ ᱜᱩᱡᱩᱜ ᱠᱟᱱᱟ᱾ ᱵᱟᱯᱞᱟ ᱥᱩᱢᱩᱝ ᱜᱮ ᱟᱨ ᱜᱤᱫᱽᱨᱟᱹ ᱡᱟᱱᱟᱢ ᱥᱩᱢᱩᱝ ᱜᱮ ᱛᱤᱦᱤᱧ ᱡᱩᱨᱤ ᱯᱟᱹᱨᱤ ᱫᱚ ᱢᱤᱫ ᱛᱮᱠᱚ ᱛᱟᱦᱮᱱ ᱠᱟᱱᱟ᱾ ᱜᱤᱫᱽᱨᱟᱹ ᱠᱚ ᱡᱟᱱᱟᱢᱚᱜ ᱠᱟᱱᱟ ᱛᱚ ᱥᱤᱫᱷᱟᱹ ᱛᱮ ᱦᱟᱺᱰᱤ ᱵᱷᱟᱹᱴᱤ ᱨᱮᱠᱚ ᱡᱚᱵᱮ ᱪᱟᱵᱟᱜ ᱠᱟᱱᱟ᱾ ᱟᱨ ᱦᱟᱺᱰᱤ ᱵᱷᱟᱹᱴᱤ ᱨᱮᱠᱚ ᱡᱚᱵᱮᱜ ᱠᱟᱱᱟ ᱛᱚ ᱧᱩ ᱧᱩ ᱛᱮᱠᱚ ᱧᱩ ᱟᱫ ᱢᱚᱨᱟᱜ ᱩᱛᱟᱹᱨᱚᱜ ᱠᱟᱱᱟ, ᱧᱩ ᱜᱚᱡ ᱩᱛᱟᱹᱨᱚᱜ ᱠᱟᱱᱟ ᱠᱚ᱾ ᱛᱚ ᱟᱵᱚᱣᱟᱜ ᱥᱚᱢᱟᱡᱽ ᱨᱮᱫᱚ ᱱᱚᱣᱟ ᱫᱚ ᱛᱤᱦᱤᱧ ᱢᱚᱡᱽ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ? ᱦᱟᱺᱰᱤ ᱡᱤᱱᱤᱥ ᱨᱮ ᱱᱩᱱᱟᱹᱜ ᱯᱮ ᱥᱟᱨᱦᱟᱣᱟᱜ ᱠᱟᱱᱟ, ᱡᱟᱦᱟᱸ ᱦᱚᱛᱮᱡ ᱛᱮ ᱟᱵᱚᱣᱟᱜ ᱥᱚᱢᱟᱡᱽ ᱨᱮ ᱦᱚᱲ ᱠᱚ ᱜᱚᱡᱚᱜ ᱠᱟᱱ, ᱵᱩᱞᱩᱜ ᱠᱟᱱᱟ ᱠᱚ, ᱵᱩᱞ ᱫᱤᱥᱟᱹ ᱛᱮ ᱛᱤᱦᱤᱧ ᱥᱟᱶᱛᱟ ᱥᱚᱢᱟᱡᱽ ᱠᱚ ᱵᱟᱹᱜᱤᱭᱟᱜ ᱠᱟᱱᱟ, ᱜᱷᱟᱨᱚᱸᱡᱽ ᱠᱚ ᱵᱟᱹᱜᱤᱭᱟᱜ ᱠᱟᱱᱟ, ᱚᱞ ᱯᱟᱲᱦᱟᱜ ᱠᱚ ᱵᱟᱹᱜᱤᱭᱟᱜ ᱠᱟᱱᱟ, ᱜᱤᱫᱟᱹᱨ ᱯᱤᱫᱟᱹᱨ ᱪᱮᱫ ᱠᱚ ᱪᱤᱠᱟᱹᱭᱮᱫᱟ, ᱡᱚᱢ ᱫᱟᱠᱚ ᱥᱮ ᱵᱟᱠᱚ ᱡᱚᱢ ᱫᱟ, ᱚᱱᱟ ᱦᱚᱸ ᱵᱟᱠᱚ ᱧᱮᱞᱮᱫ ᱠᱟᱱᱟ᱾ ᱥᱤᱫᱷᱟᱹ ᱛᱮ ᱵᱩᱞ ᱠᱟᱛᱮ ᱦᱮᱡ ᱠᱟᱛᱮ ᱛᱤᱦᱤᱧ ᱚᱲᱟᱜ ᱨᱮ ᱦᱟᱢᱞᱟ ᱟᱨ ᱦᱟᱢᱞᱟ ᱪᱟᱞᱟᱜ ᱠᱟᱱᱟ᱾ ᱛᱚ ᱚᱱᱟ ᱡᱤᱱᱤᱥ ᱨᱮᱜᱮ ᱛᱤᱦᱤᱧ ᱥᱚᱢᱚᱨᱛᱷᱚᱱ ᱟᱨ ᱥᱟᱯᱳᱨᱴ ᱛᱤᱦᱤᱧ ᱢᱮᱱᱟᱜ ᱠᱚᱣᱟ ᱟᱨ ᱢᱮᱱᱟᱜ ᱯᱮᱭᱟ ᱟᱯᱮ᱾ ᱛᱚ ᱛᱤᱦᱤᱧ ᱥᱟᱶᱛᱟ ᱥᱚᱢᱟᱡᱽ ᱪᱟᱵᱟᱭ ᱨᱮᱱᱟᱜ ᱯᱮ ᱠᱩᱨᱩᱢᱩᱴᱩ ᱟᱠᱟᱫᱟ ᱥᱮ ᱪᱮᱫ? ᱥᱮ ᱥᱟᱶᱛᱟ ᱥᱚᱢᱟᱡᱽ ᱵᱩᱞ ᱜᱮ ᱛᱟᱦᱮᱱ ᱢᱟ ᱥᱟᱨᱟᱫᱤᱱ, ᱱᱚᱣᱟ ᱯᱮ ᱠᱩᱨᱩᱢᱩᱴᱩ ᱟᱠᱟᱫᱟ ᱥᱮ ᱪᱮᱫ? ᱛᱚ ᱛᱤᱦᱤᱧ ᱯᱩᱨᱟᱹ ᱡᱷᱟᱲᱠᱷᱚᱸᱰ ᱫᱤᱥᱚᱢ ᱨᱮ ᱟᱹᱫᱤᱵᱟᱹᱥᱤ ᱠᱚ ᱧᱩ ᱠᱟᱛᱮ, ᱟᱢ ᱥᱩᱠᱩᱢᱟᱨ ᱥᱚᱨᱮᱱ ᱜᱚᱴᱟ ᱫᱩᱱᱤᱭᱟᱹ ᱫᱟᱬᱟᱭ ᱢᱮ, ᱟᱨᱮᱢ ᱢᱮᱱ ᱠᱟᱫᱟ ᱡᱮ ᱥᱟᱶᱛᱟ ᱥᱚᱢᱟᱡᱽ ᱨᱮ ᱟᱹᱫᱤᱵᱟᱹᱥᱤ ᱦᱟᱺᱰᱤ ᱧᱩ ᱠᱟᱛᱮ ᱵᱟᱠᱚ ᱜᱚᱡ ᱟᱠᱟᱱᱟ᱾ ᱟᱢ ᱱᱚᱣᱟ ᱥᱟᱶᱛᱟ ᱨᱮ ᱛᱤᱱᱟᱹᱜ ᱦᱚᱲ ᱠᱚ ᱜᱚᱡ ᱟᱠᱟᱱᱟ ᱦᱟᱺᱰᱤ ᱧᱩ ᱛᱮ, ᱟᱢ ᱫᱚ ᱱᱚᱣᱟ ᱨᱮᱱᱟᱜ ᱫᱚ ᱢᱤᱫᱴᱮᱱ ᱦᱚᱸ ᱦᱤᱥᱟᱹᱵ ᱠᱤᱛᱟᱹᱵ ᱫᱚ ᱯᱟᱥᱮᱡ ᱵᱟᱢ ᱵᱟᱰᱟᱭᱟ᱾ ᱠᱟᱨᱚᱱ ᱫᱚ ᱟᱢ ᱫᱚ ᱱᱚᱣᱟ ᱫᱩᱱᱤᱭᱟᱹ ᱫᱚ ᱟᱢ ᱵᱟᱢ ᱫᱟᱬᱟ ᱟᱠᱟᱫᱟ ᱟᱨ ᱵᱟᱢ ᱟᱹᱪᱩᱨ ᱵᱟᱲᱟ ᱟᱠᱟᱱᱟ, ᱚᱱᱟ ᱠᱷᱟᱹᱛᱤᱨ ᱛᱮᱦᱤᱧ ᱟᱢ ᱱᱚᱣᱟ ᱠᱟᱛᱷᱟ ᱫᱚᱢ ᱢᱮᱱᱮᱫ ᱠᱟᱱᱟ᱾ ᱤᱧ ᱢᱤᱫᱴᱮᱡ ᱠᱟᱛᱮ ᱰᱳᱨ ᱴᱩ ᱰᱳᱨ ᱨᱤᱯᱳᱨᱴ ᱤᱧ ᱞᱟᱹᱭ ᱫᱟᱲᱮᱭᱟᱢᱟ ᱡᱮ ᱱᱚᱣᱟ ᱥᱟᱶᱛᱟ ᱥᱚᱢᱟᱡᱽ ᱨᱮ ᱛᱤᱦᱤᱧ ᱦᱟᱺᱰᱤ ᱧᱩ ᱛᱮ ᱛᱤᱱᱟᱹᱜ ᱦᱚᱲ ᱠᱚ ᱜᱚᱡ ᱟᱠᱟᱱᱟ, ᱟᱢ ᱵᱟᱢ ᱵᱟᱰᱟᱭᱟ᱾ ᱥᱟᱱᱛᱟᱞ ᱯᱟᱨᱜᱟᱱᱟ ᱠᱚ ᱠᱷᱟᱹᱞᱤ ᱪᱟᱵᱟᱜ ᱠᱟᱱᱟ ᱛᱤᱦᱤᱧ, ᱵᱟᱵᱟ ᱦᱚᱲ ᱠᱚ, ᱮᱠᱮᱱ ᱜᱚᱜᱚ ᱦᱚᱲ ᱠᱚ ᱥᱟᱨᱮᱡᱚᱜ ᱠᱟᱱᱟ᱾ ᱵᱤᱫᱷᱣᱟ ᱯᱮᱱᱥᱚᱱ ᱵᱟᱞᱟ ᱛᱤᱱᱟᱹᱜ ᱮᱢ ᱧᱟᱢ ᱠᱚᱣᱟ, ᱮᱠᱮᱱ ᱠᱩᱲᱤ ᱠᱩᱲᱤ ᱠᱚ ᱛᱤᱦᱤᱧ ᱵᱤᱫᱷᱣᱟ ᱯᱮᱱᱥᱚᱱ ᱠᱚ ᱵᱮᱱᱟᱣᱮᱫ ᱠᱟᱱᱟ᱾ ᱟᱨ ᱥᱚᱨᱠᱟᱨ ᱦᱚᱸᱭ ᱢᱮᱱᱮᱫ ᱠᱟᱱᱟ ᱢᱮᱱᱛᱮ ᱛᱤᱱᱟᱹᱜ ᱵᱤᱫᱷᱣᱟ ᱢᱮᱱᱟᱜ ᱠᱚᱣᱟ ᱥᱟᱱᱟᱢ ᱫᱤᱱ ᱠᱚ ᱧᱟᱢ ᱩᱰᱩᱠ ᱪᱟᱵᱟ ᱠᱚᱯᱮ᱾ ᱟᱢ ᱵᱤᱫᱷᱣᱟ ᱯᱮᱱᱥᱚᱱ ᱡᱩᱫᱤᱢ ᱧᱮᱞᱮᱫ ᱠᱟᱱ ᱛᱟᱠᱚᱣᱟ ᱢᱤᱫᱴᱮᱡ ᱴᱚᱞᱟ ᱨᱮ ᱡᱩᱫᱤ 100 ᱯᱚᱨᱤᱵᱟᱨ ᱢᱮᱱᱟᱜ ᱠᱚᱣᱟ, ᱛᱚ ᱠᱚᱢ ᱥᱮ ᱠᱚᱢ 20 ᱴᱤ ᱵᱟᱹᱦᱩ ᱠᱩᱲᱤ, ᱜᱚᱜᱚ ᱦᱚᱲ, ᱠᱩᱲᱤ ᱦᱚᱲ, ᱱᱩᱠᱩ ᱫᱚᱠᱚ ᱨᱟᱺᱰᱤ ᱧᱩ ᱠᱟᱛᱮ ᱠᱚ ᱨᱟᱺᱰᱤ ᱟᱠᱟᱫ ᱠᱚᱣᱟ᱾ ᱟᱨ 20 ᱴᱤ ᱵᱟᱹᱦᱩ ᱠᱩᱲᱤᱭᱟᱜ ᱛᱤᱦᱤᱧ ᱫᱚ ᱯᱮᱱᱥᱚᱱ ᱴᱚᱞᱟ ᱴᱚᱞᱟ ᱨᱮ ᱵᱮᱱᱟᱣ ᱟᱠᱟᱱᱟ᱾ ᱪᱮᱫᱟᱜ ᱱᱚᱣᱟ ᱫᱚ? ᱛᱚ ᱜᱚᱡᱚᱜ ᱠᱟᱱᱟ ᱵᱚᱱ ᱪᱮᱫᱟᱜ ᱟᱹᱫᱤᱵᱟᱹᱥᱤ ᱫᱚ? ᱠᱷᱟᱹᱞᱤ ᱟᱹᱫᱤᱵᱟᱹᱥᱤ ᱜᱮ᱾ ᱛᱤᱦᱤᱧ ᱡᱟᱦᱟᱸ ᱴᱚᱞᱟ ᱨᱮ ᱡᱩᱫᱤ ᱟᱹᱫᱤᱵᱟᱹᱥᱤ ᱢᱮᱱᱟᱜ ᱵᱚᱱ, ᱚᱸᱰᱮ ᱫᱚ 20 ᱴᱤ ᱵᱟᱹᱦᱩ ᱠᱩᱲᱤ ᱠᱚ ᱨᱟᱺᱰᱤᱜ ᱠᱟᱱ ᱛᱟᱵᱚᱣᱟ᱾ ᱟᱨ ᱡᱟᱦᱟᱸ ᱛᱤᱦᱤᱧ ᱫᱤᱠᱩ ᱴᱚᱞᱟ, ᱪᱷᱟᱹᱛᱤᱠ ᱴᱚᱞᱟ ᱢᱮᱱᱟᱜᱼᱟ, ᱱᱚᱸᱰᱮ ᱫᱚ ᱦᱮᱥᱮᱡ ᱥᱮᱠᱨᱮᱡ, ᱡᱟᱦᱟᱸ ᱫᱚ ᱡᱩᱨᱤ ᱯᱟᱹᱨᱤ ᱵᱟᱱᱟᱨ ᱠᱤᱱ ᱠᱤᱱ ᱛᱟᱦᱮᱱ ᱠᱟᱱᱟ᱾ ᱵᱟᱠᱚ ᱨᱟᱺᱰᱤᱜ ᱠᱟᱱᱟ ᱱᱩᱠᱩ, ᱨᱟᱺᱰᱤᱜ ᱠᱟᱱ ᱜᱮᱭᱟ ᱠᱚ ᱱᱩᱠᱩ ᱫᱚ ᱥᱚᱢᱚᱭ ᱟᱹᱫᱷᱤᱲ ᱠᱟᱛᱮ᱾ ᱥᱚᱢᱚᱭ ᱟᱹᱫᱷᱤᱲ ᱠᱟᱛᱮ ᱫᱚ ᱚᱠᱚᱭᱴᱟᱜ ᱵᱟᱵᱚᱱ ᱨᱟᱺᱰᱤᱜᱼᱟ? ᱚᱠᱚᱭᱴᱟᱜ ᱵᱚᱱ ᱜᱩᱡᱩᱜᱼᱟ? ᱥᱟᱱᱟᱢ ᱦᱚᱲ ᱵᱚᱱ ᱜᱩᱡᱩᱜ ᱜᱮᱭᱟ᱾ ᱛᱚ ᱛᱤᱦᱤᱧ ᱦᱟᱺᱰᱤ ᱦᱚᱛᱮᱡ ᱛᱮ ᱟᱵᱚᱣᱟᱜ ᱥᱚᱢᱟᱡᱽ ᱨᱟᱺᱰᱤᱜ ᱠᱟᱱᱟ᱾ ᱥᱟᱱᱛᱟᱞ ᱯᱟᱨᱜᱟᱱᱟ ᱦᱚᱸ ᱚᱱᱠᱟ ᱪᱟᱵᱟᱭᱮᱱᱟ, ᱪᱷᱳᱴᱟ ᱱᱟᱜᱽᱯᱩᱨ ᱦᱚᱸ ᱚᱱᱠᱟ ᱪᱟᱵᱟᱭᱮᱱᱟ, ᱥᱤᱝᱵᱷᱩᱢ ᱥᱮᱫ ᱦᱚᱸ ᱚᱱᱠᱟ ᱪᱟᱵᱟᱭᱮᱱᱟ, ᱡᱟᱢᱥᱮᱫᱽᱯᱩᱨ ᱮᱨᱤᱭᱟ ᱦᱚᱸ ᱚᱱᱠᱟ ᱪᱟᱵᱟᱭᱮᱱᱟ, ᱟᱨ ᱡᱷᱟᱲᱠᱷᱚᱸᱰ ᱠᱷᱚᱱ ᱵᱟᱨᱦᱮ ᱦᱚᱸ ᱱᱚᱝᱠᱟ ᱪᱟᱵᱟᱣ ᱠᱟᱱᱟ᱾ ᱟᱫᱚ ᱚᱱᱟ ᱢᱮᱱᱛᱮ ᱡᱟᱦᱟᱸ ᱡᱤᱱᱤᱥ ᱛᱮ ᱦᱚᱲ ᱵᱚᱱ ᱜᱚᱡᱚᱜ ᱠᱟᱱᱟ ᱵᱚᱱ, ᱟᱫᱚᱜ ᱠᱟᱱᱟ ᱵᱚᱱ, ᱨᱟᱺᱰᱤᱜ ᱠᱟᱱᱟ ᱵᱚᱱ, ᱥᱚᱝᱥᱟᱨ ᱵᱮᱨᱵᱟᱫᱚᱜ ᱠᱟᱱᱟ, ᱚᱱᱠᱟᱱ ᱡᱤᱱᱤᱥ ᱨᱮ ᱛᱤᱦᱤᱧ ᱟᱭᱢᱟ ᱱᱚᱝᱠᱟᱱ ᱥᱚᱝᱜᱚᱴᱷᱚᱱ ᱠᱚ ᱢᱮᱱᱟᱜ ᱠᱚᱣᱟ ᱡᱮ ᱦᱟᱺᱰᱤ ᱫᱚ ᱟᱵᱚᱣᱟᱜ ᱠᱟᱱᱟ᱾ ᱟᱨ ᱦᱟᱺᱰᱤ ᱦᱚᱛᱮᱡ ᱛᱮᱫᱚ ᱤᱧᱟᱹᱜ ᱵᱤᱪᱟᱹᱨ ᱫᱚ ᱟᱵᱚᱣᱟᱜ ᱥᱚᱢᱟᱡᱽ ᱫᱚ ᱛᱟᱭᱚᱢᱚᱜ ᱠᱟᱱᱟ, ᱟᱨ ᱦᱟᱺᱰᱤ ᱦᱚᱛᱮᱡ ᱛᱮ ᱟᱵᱚᱣᱟᱜ ᱥᱚᱢᱟᱡᱽ ᱨᱮ ᱟᱭᱢᱟ ᱦᱚᱲ ᱵᱚᱱ ᱜᱩᱡᱩᱜ ᱠᱟᱱᱟ᱾ ᱟᱫᱚ ᱚᱱᱟ ᱢᱮᱱᱛᱮ ᱱᱚᱣᱟ ᱜᱟᱞᱟᱛ, ᱟᱵᱚᱣᱟᱜ ᱥᱚᱢᱟᱡᱽ ᱛᱤᱦᱤᱧ ᱡᱩᱫᱤ ᱦᱟᱺᱰᱤ ᱯᱟᱹᱨᱣᱟᱹ ᱨᱮᱵᱚᱱ ᱡᱷᱟᱹᱞᱤᱭᱟ, ᱟᱵᱚᱨᱮᱱ ᱜᱤᱫᱽᱨᱟᱹ ᱚᱱᱟ ᱜᱮᱵᱚᱱ ᱪᱷᱟᱹᱴᱭᱟᱹᱨ ᱠᱚᱣᱟ, ᱛᱚ ᱮᱱᱮᱠᱷᱟᱱ ᱛᱤᱦᱤᱧ ᱯᱟᱥᱮᱡ ᱤᱧ ᱵᱩᱡᱷᱟᱹᱣ ᱠᱮᱭᱟ ᱡᱮ ᱦᱟᱱᱮ ᱥᱮᱫᱟᱭ ᱡᱩᱜᱽ ᱥᱮᱫ ᱵᱚᱱ ᱴᱷᱮᱞᱟᱣ ᱜᱚᱫ ᱠᱟᱠᱚᱣᱟ ᱟᱵᱚᱨᱮᱱ ᱜᱤᱫᱟᱹᱨ ᱯᱤᱫᱟᱹᱨ ᱫᱚ᱾ ᱟᱨ ᱛᱤᱦᱤᱧ ᱦᱟᱺᱰᱤ ᱵᱟᱝ ᱧᱩ ᱠᱟᱛᱮ ᱠᱟᱜᱚᱡᱽ ᱠᱚᱞᱚᱢ ᱵᱚᱱ ᱥᱟᱵ ᱠᱚᱣᱟ, ᱥᱠᱩᱞ ᱠᱚᱞᱮᱡᱽ ᱵᱚᱱ ᱩᱫᱩᱜ ᱠᱚᱣᱟ, ᱛᱚ ᱛᱤᱦᱤᱧ ᱟᱵᱚᱣᱟᱜ ᱥᱚᱢᱟᱡᱽ ᱨᱮᱱ ᱜᱤᱫᱟᱹᱨ ᱯᱤᱫᱟᱹᱨ ᱢᱮᱫ ᱢᱟᱨᱥᱟᱞᱟᱱ ᱦᱚᱲ ᱠᱚ ᱵᱮᱱᱟᱜᱼᱟ, ᱟᱹᱠᱤᱞ ᱜᱮᱭᱟᱱᱟᱱ ᱦᱚᱲ ᱠᱚ ᱵᱮᱱᱟᱜᱼᱟ, ᱥᱚᱢᱟᱡᱽ ᱨᱮ ᱪᱮᱫ ᱞᱮᱠᱟ ᱵᱷᱟᱹᱜᱤ ᱞᱮ ᱛᱟᱲᱟᱢᱟ, ᱚᱱᱠᱟ ᱞᱮᱠᱟᱱ ᱦᱚᱲ ᱠᱚ ᱵᱮᱱᱟᱜᱼᱟ᱾ ᱥᱚᱢᱟᱡᱽ ᱦᱚᱸᱵᱚᱱ ᱯᱟᱲᱦᱟᱣ ᱠᱚᱣᱟ, ᱟᱵᱚᱣᱟᱜ ᱞᱟᱠᱪᱟᱨ ᱪᱮᱫ ᱠᱟᱱᱟ, ᱱᱤᱭᱚᱢ ᱪᱮᱫ ᱠᱟᱱᱟ, ᱫᱷᱚᱨᱚᱢ ᱪᱮᱫ ᱠᱟᱱᱟ, ᱥᱟᱶᱛᱟ ᱪᱮᱫ ᱠᱟᱱᱟ, ᱟᱹᱨᱤᱪᱟᱹᱞᱤ ᱪᱮᱫ ᱠᱟᱱᱟ, ᱱᱟᱜᱟᱢ ᱪᱮᱫ ᱠᱟᱱᱟ, ᱱᱚᱣᱟ ᱦᱚᱸᱵᱚᱱ ᱯᱟᱲᱦᱟᱣ ᱠᱚᱣᱟ᱾ ᱟᱨ ᱥᱟᱶᱛᱮ ᱚᱱᱟ ᱵᱟᱹᱲᱤᱡ ᱡᱤᱱᱤᱥ ᱡᱟᱦᱟᱸᱴᱟᱜ ᱦᱟᱺᱰᱤ ᱧᱩ ᱠᱷᱚᱡ ᱫᱚᱵᱚᱱ ᱢᱟᱱᱟ ᱠᱚᱢᱟ, ᱟᱨ ᱱᱚᱣᱟ ᱫᱚ ᱟᱞᱚ ᱪᱷᱟᱹᱴᱭᱟᱹᱨ ᱠᱟᱛᱮ ᱵᱚᱱ ᱪᱮᱫ ᱠᱚᱢᱟ᱾ ᱟᱨ ᱚᱱᱟ ᱢᱮᱱᱛᱮ ᱱᱚᱝᱠᱟᱱ ᱱᱚᱝᱠᱟᱱ ᱡᱟᱦᱟᱸ ᱡᱟᱦᱟᱸ ᱪᱮᱱᱮᱞ ᱠᱷᱚᱡ ᱵᱷᱟᱭᱨᱟᱞᱚᱜ ᱠᱟᱱ, ᱱᱚᱣᱟ ᱫᱚ ᱟᱵᱚᱣᱟᱜ ᱥᱚᱢᱟᱡᱽ ᱫᱚ ᱤᱧ ᱫᱚᱧ ᱢᱮᱱ ᱠᱮᱭᱟ ᱟᱨᱦᱚᱸ 100 ᱵᱚᱪᱷᱚᱨ ᱛᱟᱭᱚᱢ ᱥᱮᱫ ᱯᱮ ᱰᱷᱮᱠᱟ ᱨᱩᱣᱟᱹᱲ ᱛᱟᱠᱚᱣᱟ᱾ ᱟᱨ ᱡᱟᱦᱟᱸ ᱛᱟᱭᱚᱢ ᱥᱮᱫ ᱯᱮ ᱰᱷᱮᱠᱟ ᱨᱩᱣᱟᱹᱲ ᱞᱮᱠᱷᱟᱡ, ᱱᱚᱣᱟ ᱞᱟᱦᱟᱭ ᱞᱟᱹᱜᱤᱫ ᱛᱮᱫᱚ ᱚᱠᱚᱭᱴᱟᱜ ᱦᱚᱸ ᱱᱚᱰᱮ ᱫᱚ ᱟᱵᱚᱨᱮᱱ ᱵᱟᱠᱚ ᱦᱤᱡᱩᱜᱼᱟ᱾ ᱚᱱᱟ ᱢᱮᱱᱛᱮ ᱦᱟᱺᱰᱤ ᱨᱮ ᱱᱩᱱᱟᱹᱜ ᱥᱟᱯᱳᱨᱴ ᱢᱮᱱᱟᱜ ᱠᱚᱣᱟ, ᱦᱟᱺᱰᱤ ᱡᱩᱫᱤ ᱵᱟᱝ ᱧᱩ ᱞᱮᱠᱷᱟᱱ ᱟᱵᱚᱣᱟᱜ ᱥᱚᱢᱟᱡᱽ ᱨᱮ ᱪᱮᱫ ᱠᱷᱚᱛᱤ ᱢᱮᱱᱟᱜᱼᱟ? ᱠᱷᱚᱛᱤ ᱫᱚ ᱪᱮᱫ ᱢᱮᱱᱟᱜᱼᱟ? ᱪᱮᱫ ᱦᱚᱸ ᱵᱟᱹᱱᱩᱜᱼᱟ᱾ ᱵᱚᱸᱜᱟ ᱵᱩᱨᱩ ᱫᱚ ᱛᱤᱥ ᱦᱚᱸ ᱵᱟᱠᱚ ᱢᱮᱱ ᱠᱟᱱᱟ ᱢᱮᱱᱛᱮ ᱟᱢ ᱫᱚ ᱦᱟᱺᱰᱤ ᱡᱩᱫᱤ ᱵᱟᱢ ᱤᱢᱟᱹᱧ ᱠᱷᱟᱱ ᱤᱧ ᱫᱚ ᱵᱟᱹᱧ ᱠᱩᱥᱤᱜ ᱠᱟᱱᱟ᱾ ᱛᱤᱥ ᱦᱚᱸ ᱵᱟᱭ ᱢᱮᱱᱮᱫ ᱠᱟᱱᱟ ᱱᱚᱣᱟ ᱫᱚ᱾ ᱟᱯᱱᱟᱨᱟᱜ ᱢᱚᱱᱮ ᱨᱮ ᱱᱚᱣᱟ ᱵᱚᱱ ᱢᱮᱱ ᱡᱚᱝᱟᱱ ᱠᱟᱱᱟ ᱡᱮ ᱦᱟᱺᱰᱤ ᱫᱚ ᱟᱵᱚᱣᱟᱜ ᱠᱟᱱᱟ, ᱵᱚᱸᱜᱟ ᱪᱚᱰᱚᱨᱟᱭ ᱢᱮ, ᱵᱟᱠᱷᱟᱡ ᱫᱚ ᱪᱮᱫ ᱦᱩᱭᱩᱜᱼᱟ ᱵᱟᱝ ᱦᱩᱭᱩᱜᱼᱟ, ᱪᱮᱫ ᱦᱚᱸ ᱵᱟᱝ ᱦᱩᱭᱩᱜᱼᱟ᱾ ᱱᱚᱣᱟ ᱠᱚᱫᱚ ᱚᱱᱟ ᱢᱟᱨᱮ ᱠᱟᱛᱷᱟ ᱩᱭᱦᱟᱹᱨ ᱠᱟᱛᱮ ᱫᱚ ᱚᱠᱚᱭ ᱱᱚᱰᱮ ᱫᱚ ᱤᱭᱟᱹ ᱫᱚ ᱵᱟᱹᱱᱩᱜᱼᱟ᱾ ᱥᱟᱱᱟᱢᱟᱜ ᱜᱮ ᱢᱟᱨᱮ ᱠᱟᱛᱷᱟ ᱵᱚᱱ ᱫᱚᱦᱚᱭᱟ, ᱥᱟᱱᱟᱢᱟᱜ ᱜᱮ ᱟᱵᱚᱨᱮᱱ ᱦᱟᱯᱲᱟᱢ ᱠᱚᱣᱟᱜ ᱠᱟᱛᱷᱟ ᱵᱚᱱ ᱞᱟᱦᱟᱭᱟ᱾ ᱢᱮᱱᱠᱷᱟᱱ ᱦᱟᱺᱰᱤ ᱦᱚᱛᱮᱡ ᱛᱮ ᱟᱵᱚᱣᱟᱜ ᱥᱚᱢᱟᱡᱽ ᱵᱚᱨᱵᱟᱫᱚᱜ ᱠᱟᱱᱟ᱾ ᱚᱱᱟ ᱠᱷᱟᱹᱛᱤᱨ ᱛᱮ ᱦᱟᱺᱰᱤ ᱨᱮᱱᱟᱜ ᱠᱟᱛᱷᱟ ᱫᱚ ᱮᱠᱫᱚᱢ ᱟᱵᱚᱣᱟᱜ ᱥᱚᱢᱟᱡᱽ ᱨᱮᱫᱚ ᱟᱞᱚᱵᱚᱱ ᱪᱷᱟᱹᱴᱭᱟᱹᱨ ᱢᱟ᱾ ᱟᱨ ᱡᱩᱫᱤ ᱥᱚᱢᱟᱡᱽ ᱨᱮᱵᱚᱱ ᱪᱷᱟᱹᱴᱭᱟᱹᱨᱮᱫ ᱠᱟᱱᱟ, ᱛᱚ ᱵᱩᱡᱷᱟᱹᱣ ᱠᱟᱜ ᱢᱮ, ᱦᱟᱺᱰᱤ ᱧᱩ ᱦᱚᱛᱮᱡ ᱛᱮ ᱟᱢ ᱟᱢᱟᱜ ᱜᱷᱟᱨᱚᱸᱡᱽ ᱨᱮ ᱟᱢ ᱥᱟᱱᱟᱢᱟᱜ ᱮᱢ ᱵᱚᱨᱵᱟᱫ ᱛᱟᱢᱟ᱾ ᱟᱨ ᱱᱚᱣᱟ ᱜᱮ ᱪᱷᱟᱹᱴᱭᱟᱹᱨ ᱡᱩᱫᱤ ᱵᱚᱱ ᱪᱮᱫ ᱠᱚᱣᱟ ᱜᱤᱫᱟᱹᱨ ᱯᱤᱫᱟᱹᱨ ᱠᱚ, ᱛᱚ ᱩᱱᱠᱩ ᱦᱚᱸ ᱟᱠᱚ ᱚᱱᱟ ᱠᱚ ᱪᱮᱫᱟ᱾ ᱛᱤᱦᱤᱧ ᱛᱷᱚᱲᱟᱭ ᱧᱩᱭᱮᱫ ᱠᱟᱱᱟ, ᱜᱟᱯᱟ ᱰᱷᱮᱨᱮ ᱧᱩᱭᱟ, ᱢᱮᱭᱟᱝ ᱰᱷᱮᱨᱮ ᱧᱩᱭᱟ, ᱮᱸᱫᱽᱨᱟᱭ ᱫᱚ ᱰᱷᱮᱨ ᱰᱷᱮᱨ ᱛᱮ, ᱰᱷᱮᱨ ᱰᱷᱮᱨ ᱛᱮ ᱡᱟᱦᱟᱸ ᱦᱤᱞᱳᱜ ᱰᱷᱮᱨ ᱠᱷᱚᱡ ᱰᱷᱮᱨᱮ ᱵᱩᱞᱩᱜᱼᱟ, ᱮᱱ ᱦᱤᱞᱳᱜ ᱫᱚ ᱜᱤᱫᱽᱨᱟᱹ ᱫᱚ ᱪᱮᱫ ᱠᱚ ᱪᱮᱠᱟᱭᱮᱫ ᱠᱟᱱᱟ ᱵᱟᱲᱟᱭ ᱵᱚ? ᱟᱯᱟᱛ ᱛᱮᱫ ᱦᱚᱸᱠᱚ ᱢᱮᱛᱟ ᱠᱚ ᱠᱟᱱᱟ, "ᱟᱢ ᱫᱚᱭᱟᱢ ᱚᱠᱚᱭ ᱠᱟᱱᱟ?" ᱮᱸᱜᱟᱛ ᱛᱮᱫ ᱦᱚᱸᱠᱚ ᱢᱮᱛᱟ ᱠᱚ ᱠᱟᱱᱟ, "ᱟᱢ ᱫᱚ ᱱᱟᱢ ᱚᱠᱚᱭ ᱠᱟᱱᱟ?" ᱡᱚᱵᱠᱤ ᱱᱚᱣᱟ ᱠᱟᱛᱷᱟ ᱦᱚᱸ ᱵᱩᱞ ᱢᱚᱪᱟ ᱨᱮ ᱵᱟᱭ ᱦᱩᱫᱤᱥ ᱴᱷᱤᱠᱟᱹᱜ ᱠᱟᱱᱟ ᱡᱮ ᱱᱩᱭ ᱫᱚ ᱤᱧ ᱵᱟᱵᱟ ᱠᱟᱱᱟᱭ, ᱱᱩᱭ ᱫᱚ ᱤᱧ ᱜᱚᱜᱚ ᱠᱟᱱᱟᱭ᱾ ᱵᱩᱞ ᱠᱷᱟᱹᱛᱤᱨ ᱛᱮ ᱟᱯᱟᱛ ᱛᱮᱫ ᱦᱚᱸ ᱭᱟᱭ ᱢᱮᱛᱟᱭ ᱠᱟᱱᱟ᱾ ᱪᱮᱫ ᱭᱟᱢ ᱵᱩᱡᱷᱟᱹᱣ ᱠᱮᱫᱟ, ᱞᱟᱝ ᱵᱟᱛᱨᱟᱣᱮᱫ ᱢᱮᱭᱟ᱾ ᱮᱸᱜᱟᱛ ᱛᱮᱫ ᱦᱚᱸ ᱚᱱᱟ ᱠᱟᱛᱷᱟ ᱜᱮᱭ ᱢᱮᱛᱟᱣᱟᱭᱟ᱾ ᱛᱚ ᱡᱚᱵᱠᱤ ᱡᱩᱫᱤ ᱱᱩᱱᱟᱹᱜ ᱵᱟᱹᱲᱤᱡ ᱡᱩᱫᱤ ᱦᱟᱺᱰᱤ ᱛᱮ ᱡᱩᱫᱤ ᱛᱤᱦᱤᱧ ᱟᱯᱟᱛ ᱛᱮᱫ ᱵᱟᱭ ᱧᱮᱞ ᱴᱷᱤᱠᱮᱭᱟ, ᱮᱸᱜᱟᱛ ᱛᱮᱫ ᱵᱟᱭ ᱧᱮᱞ ᱴᱷᱤᱠᱮᱭᱟ, ᱛᱚ ᱦᱟᱺᱰᱤ ᱨᱮᱫᱚ ᱪᱮᱫᱟᱜ ᱯᱮ ᱥᱟᱨᱦᱟᱣᱟᱜ ᱠᱟᱱᱟ? ᱚᱴᱳᱢᱮᱴᱤᱠᱞᱤ ᱵᱟᱹᱲᱤᱡ ᱡᱤᱱᱤᱥ ᱠᱟᱱ ᱜᱮᱭᱟ ᱱᱚᱣᱟ᱾ ᱟᱫᱚ ᱚᱱᱟ ᱢᱮᱱᱛᱮ ᱤᱧᱟᱹᱜ ᱵᱤᱪᱟᱹᱨ ᱛᱮ ᱟᱵᱚᱣᱟᱜ ᱫᱤᱥᱚᱢ ᱤᱭᱩᱴᱩᱵᱽ ᱪᱮᱱᱮᱞ ᱢᱟᱫᱽᱫᱷᱚᱢ ᱛᱮ ᱤᱧ ᱵᱟᱰᱟᱭ ᱦᱚᱪᱚᱭᱮᱫ ᱯᱮᱭᱟ ᱡᱮ ᱦᱟᱺᱰᱤ ᱟᱞᱚᱵᱚᱱ ᱥᱟᱨᱦᱟᱣᱟᱜ ᱢᱟ, ᱟᱨ ᱦᱟᱺᱰᱤ ᱵᱟᱵᱚᱱ ᱵᱚᱸᱜᱟ ᱞᱮᱠᱷᱟᱡ ᱫᱚ ᱠᱳᱭ ᱟᱵᱚᱣᱟᱜ ᱥᱚᱢᱟᱡᱽ ᱨᱮ ᱚᱥᱩᱵᱤᱫᱷᱟ ᱦᱚᱸ ᱵᱟᱹᱱᱩᱜᱼᱟ᱾ ᱟᱨ ᱦᱟᱺᱰᱤ ᱵᱚᱱ ᱵᱚᱸᱜᱟ ᱠᱮᱭᱟ ᱭᱟ ᱵᱚᱱ ᱫᱚᱦᱚ ᱤᱫᱤᱭᱟ ᱱᱚᱣᱟ, ᱛᱚ ᱟᱵᱚᱣᱟᱜ ᱥᱚᱢᱟᱡᱽ ᱨᱮ ᱟᱹᱰᱤ ᱢᱟᱨᱟᱝ ᱮᱯᱷᱮᱠᱴᱞᱤ ᱯᱟᱲᱟᱜᱼᱟ᱾ ᱟᱵᱚᱣᱟᱜ ᱥᱚᱢᱟᱡᱽ ᱜᱮ ᱞᱟᱛᱟᱨ ᱥᱮᱫ ᱧᱩᱨᱦᱟᱹ ᱪᱟᱞᱟᱜᱼᱟ ᱦᱟᱺᱰᱤ ᱦᱚᱛᱮᱡ ᱛᱮ᱾ ᱟᱵᱚᱣᱟᱜ ᱥᱚᱢᱟᱡᱽ ᱨᱮᱱ ᱥᱟᱱᱟᱢ ᱦᱚᱲ ᱵᱚᱱ ᱜᱚᱡ ᱪᱟᱵᱟᱜ ᱠᱟᱱᱟ, ᱟᱹᱰᱤ ᱜᱟᱱ ᱦᱚᱲ ᱠᱚ ᱜᱚᱡ ᱮᱱ ᱛᱟᱵᱚᱣᱟ᱾ ᱟᱫᱚ ᱚᱱᱟ ᱢᱮᱱᱛᱮ ᱤᱧ ᱥᱮᱫ ᱠᱷᱚᱱ ᱫᱚ ᱱᱤᱦᱟᱹᱛ ᱤᱧ ᱢᱮᱱᱮᱫ ᱠᱟᱱᱟ, ᱦᱟᱺᱰᱤ ᱞᱟᱹᱜᱤᱫ ᱟᱞᱚᱯᱮ ᱪᱷᱟᱹᱴᱭᱟᱹᱨ ᱛᱟᱵᱚᱣᱟ, ᱟᱨ ᱫᱮᱞᱟ ᱟᱵᱚᱣᱟᱜ ᱵᱷᱟᱹᱜᱤ ᱥᱚᱢᱟᱡᱽ ᱞᱟᱹᱜᱤᱫ ᱛᱮ ᱵᱷᱟᱹᱜᱤᱭᱟᱜ ᱵᱚᱱ ᱪᱷᱟᱹᱴᱭᱟᱹᱨ ᱢᱟ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱴᱚᱯᱤᱠ ᱤᱧ ᱱᱚᱰᱮᱧ ᱢᱩᱪᱟᱹᱫᱮᱫ ᱠᱟᱱᱟ᱾ ᱢᱟ ᱥᱟᱱᱟᱢ ᱠᱚ ᱡᱚᱦᱟᱨ᱾